ᱡᱟᱭ ᱢᱟᱹᱥᱤ ᱡᱚᱦᱟᱨ ᱜᱮ ᱥᱟᱱᱟᱢ ᱫᱩᱞᱟᱹᱲᱤᱭᱟᱹ ᱵᱚᱭᱦᱟ ᱢᱤᱥᱨᱟ ᱠᱚ ᱤᱧ ᱥᱮᱫ ᱠᱷᱚᱱ᱾ ᱟᱥᱟᱭᱟᱹᱧ ᱵᱮᱥ ᱥᱟᱱᱟᱢ ᱠᱚ ᱱᱟᱯᱟᱭ ᱜᱮ ᱢᱮᱱᱟᱜ ᱯᱮᱭᱟ ᱟᱨ ᱱᱤᱭᱟᱹ ᱦᱟᱹᱞᱤ ᱤᱧ ᱦᱚᱸ ᱱᱟᱯᱟᱭ ᱜᱮ ᱢᱤᱱᱟᱹᱧᱟ ᱯᱨᱚᱵᱷᱩ ᱡᱤᱥᱩ ᱢᱟᱹᱥᱤᱭᱟᱜ ᱫᱟᱭᱟ ᱫᱩᱞᱟᱹᱲ ᱛᱮ᱾ ᱛᱚ ᱛᱮᱦᱮᱧ ᱟᱨᱦᱚᱸ ᱜᱟᱯᱟᱞᱢᱟᱨᱟᱣ ᱤᱧ ᱟᱹᱜᱩ ᱠᱟᱜ ᱛᱟᱵᱚᱱᱟ᱾ ᱱᱚᱣᱟ ᱫᱚ ᱥᱚᱥᱛᱨᱚ ᱠᱷᱚᱱ ᱜᱮᱵᱚᱱ ᱜᱟᱯᱟᱞᱢᱟᱨᱟᱣᱟ᱾ ᱟᱨ ᱱᱚᱣᱟ ᱫᱚᱵᱚᱱ ᱧᱟᱢᱟ ᱢᱟᱨᱠᱩᱥ ᱵᱷᱟᱹᱜᱤ ᱥᱚᱢᱵᱟᱫ, ᱢᱟᱨᱠᱩᱥ ᱮ ᱚᱞ ᱠᱟᱜ ᱵᱷᱟᱹᱜᱤ ᱥᱚᱢᱵᱟᱫ 2 ᱦᱟᱹᱴᱤᱧ ᱨᱮᱭᱟᱜ ᱯᱟᱹᱦᱤᱞ ᱠᱟᱹᱞᱤ ᱠᱷᱚᱱ 5 ᱠᱟᱹᱞᱤ ᱫᱷᱟᱹᱵᱤᱡ᱾ ᱫᱩᱞᱟᱹᱲᱤᱭᱟᱹ ᱠᱚ, ᱚᱸᱰᱮ ᱱᱚᱝᱠᱟ ᱞᱮᱠᱟ ᱚᱞ ᱠᱟᱱᱟ, ᱢᱤᱫ ᱚᱠᱛᱮ ᱨᱮ ᱟᱵᱚ ᱵᱚᱱ ᱵᱟᱲᱟᱭ ᱜᱮᱭᱟ ᱱᱚᱣᱟ ᱫᱷᱟᱹᱨᱛᱤ ᱨᱮ ᱯᱨᱚᱵᱷᱩ ᱡᱤᱥᱩ ᱢᱟᱹᱥᱤ ᱦᱮᱡ ᱞᱮᱱᱟ 2023 ᱵᱚᱪᱷᱚᱨ ᱞᱟᱦᱟᱨᱮ᱾ ᱟᱨ ᱡᱤᱥᱩ ᱢᱟᱹᱥᱤ ᱱᱚᱣᱟ ᱫᱷᱟᱹᱨᱛᱤ ᱨᱮ ᱢᱟᱱᱣᱟ ᱞᱮᱠᱟ ᱡᱤᱭᱚᱱᱮ ᱠᱷᱮᱢᱟᱣ ᱠᱮᱫᱟ᱾ ᱡᱮᱞᱮᱠᱟ ᱟᱵᱚ ᱱᱤᱛᱚᱜ ᱵᱚᱱ ᱠᱷᱮᱢᱟᱣᱮᱫ ᱠᱟᱱᱟ, ᱟᱵᱚ ᱞᱮᱠᱟᱜᱮ ᱡᱤᱥᱩ ᱢᱟᱹᱥᱤ ᱢᱟᱱᱣᱟ ᱞᱮᱠᱟᱜᱮ ᱡᱤᱭᱚᱱᱮ ᱠᱷᱮᱢᱟᱣ ᱠᱮᱫᱟ᱾ ᱡᱮᱦᱮᱛᱩ ᱩᱱᱤ ᱤᱥᱥᱚᱨᱮ ᱛᱟᱦᱮᱸ ᱠᱟᱱᱟ 100%, ᱟᱨ ᱢᱮᱱ ᱞᱮᱠᱷᱟᱱ 100% ᱜᱮ ᱢᱟᱱᱣᱟᱭ ᱛᱟᱦᱮᱸ ᱠᱟᱱᱟ᱾ ᱛᱚ ᱟᱵᱚ ᱞᱮᱠᱟᱱᱟᱜ, ᱟᱵᱚ ᱪᱮᱫ ᱞᱮᱠᱟ ᱵᱚᱱ ᱟᱴᱠᱟᱨ ᱮᱫᱟ, ᱟᱵᱚ ᱪᱮᱫ ᱞᱮᱠᱟ ᱵᱚᱱ ᱛᱟᱦᱮᱱ ᱠᱟᱱᱟ, ᱥᱤᱛᱩᱝ, ᱞᱚᱞᱚ, ᱟᱨ ᱧᱤᱫᱟᱹ ᱧᱩᱛ, ᱫᱟᱜ, ᱡᱚᱢ, ᱢᱟᱱᱮ ᱟᱭᱢᱟ ᱞᱮᱠᱟ ᱵᱚᱱ ᱟᱴᱠᱟᱨ ᱮᱫᱟ᱾ ᱩᱱᱤ ᱦᱚᱸ ᱚᱱᱟ ᱠᱚ ᱟᱴᱠᱟᱨ ᱛᱟᱦᱮᱸ ᱠᱟᱱ ᱛᱟᱭᱟ, ᱨᱮᱸᱜᱮᱡ, ᱛᱮᱛᱟᱝ, ᱫᱩᱞᱟᱹᱲ, ᱢᱟᱱᱮ ᱡᱚᱛᱚ ᱞᱮᱠᱟᱱᱟᱜ ᱜᱮ ᱩᱱᱤ ᱟᱴᱠᱟᱨ ᱛᱟᱦᱮᱸ ᱠᱟᱱ ᱛᱟᱭᱟ᱾ ᱮᱱᱛᱮ ᱢᱟᱱᱣᱟ 100% ᱮ ᱛᱟᱦᱮᱸ ᱠᱟᱱᱟ ᱟᱨ 100% ᱢᱮᱱ ᱞᱮᱠᱷᱟᱡ ᱤᱥᱥᱚᱨᱮ ᱛᱟᱦᱮᱸ ᱠᱟᱱᱟ᱾ ᱮᱱᱛᱮ ᱥᱮᱨᱢᱟ ᱠᱷᱚᱱ ᱦᱮᱡ ᱤᱭᱟᱹ ᱛᱟᱦᱮᱸ ᱠᱟᱱᱟ, 100% ᱜᱮ ᱤᱥᱥᱚᱨᱮ ᱛᱟᱦᱮᱸ ᱠᱟᱱᱟ᱾ ᱛᱚ ᱧᱮᱞ ᱟᱵᱚᱱ ᱩᱱᱤ ᱢᱟᱱᱣᱟ ᱨᱮᱭᱟᱜ ᱥᱟᱱᱟᱢ ᱞᱮᱠᱟᱱᱟᱜ ᱟᱴᱠᱟᱨ ᱠᱚᱫᱚ ᱩᱱᱤ ᱴᱷᱮᱱ ᱛᱟᱦᱮᱸ ᱠᱟᱱᱟ ᱟᱨ ᱵᱟᱰᱟᱭ ᱠᱟᱱ ᱛᱟᱦᱮᱸ ᱠᱟᱱᱟ᱾ ᱟᱨ ᱟᱵᱚ ᱪᱮᱫ ᱞᱮᱠᱟ ᱵᱚᱱ ᱠᱟᱹᱢᱤᱭᱮᱫᱟ, ᱩᱱᱤ ᱦᱚᱸ ᱚᱱᱠᱟᱱᱟᱜ ᱜᱮ, ᱚᱱᱠᱟ ᱜᱮ ᱠᱟᱹᱢᱤ ᱠᱟᱹᱢᱤ ᱛᱮᱜᱮ ᱦᱟᱨᱟᱣ ᱠᱟᱱᱟ᱾ ᱡᱮ ᱵᱟᱭ ᱠᱟᱹᱢᱤᱭᱮᱫ ᱠᱟᱱ ᱛᱟᱦᱮᱱ ᱚᱱᱠᱟ ᱫᱚ ᱵᱟᱝ, ᱠᱟᱹᱢᱤᱭᱮᱫ ᱠᱟᱱ ᱛᱟᱦᱮᱱᱟᱭ, ᱩᱱᱤ ᱦᱚᱸ ᱠᱟᱹᱢᱤ ᱠᱟᱛᱮ ᱜᱮ ᱦᱟᱨᱟᱣ ᱠᱟᱱᱟ᱾ ᱵᱟᱲᱟᱭ ᱜᱮᱭᱟᱵᱚᱱ ᱯᱨᱚᱵᱷᱩ ᱡᱤᱥᱩ ᱢᱟᱹᱥᱤ ᱨᱮᱱ ᱟᱡ ᱵᱟᱵᱟ ᱡᱳᱥᱮᱯ ᱫᱚ ᱢᱤᱥᱛᱨᱤ ᱛᱟᱦᱮᱸ ᱠᱟᱱᱟᱭ᱾ ᱟᱨ ᱩᱱᱤ ᱥᱟᱶ ᱛᱮᱦᱚᱸ ᱦᱩᱭ ᱫᱟᱲᱮᱭᱟᱜᱼᱟ ᱯᱨᱚᱵᱷᱩ ᱡᱤᱥᱩ ᱢᱟᱹᱥᱤ ᱫᱚᱭ ᱠᱟᱹᱢᱤᱭᱮᱫ ᱠᱟᱱ ᱛᱟᱦᱮᱱᱟ᱾ ᱮᱱᱛᱮ ᱡᱟᱦᱟᱸᱭ ᱠᱚᱲᱟ ᱜᱮ ᱵᱟᱭ ᱢᱮᱱᱟ ᱡᱮ ᱤᱧ ᱵᱟ ᱫᱚ ᱠᱟᱹᱢᱤ ᱵᱟᱹᱧ ᱜᱚᱲᱚᱣᱟᱭ, ᱜᱚᱲᱚᱣᱟᱭ ᱜᱮᱭᱟᱵᱚᱱ᱾ ᱛᱚ ᱦᱩᱭ ᱫᱟᱲᱮᱭᱟᱜᱼᱟ ᱯᱨᱚᱵᱷᱩ ᱡᱤᱥᱩ ᱢᱟᱹᱥᱤ ᱦᱚᱸ ᱟᱡ ᱵᱟᱵᱟ ᱠᱟᱹᱢᱤ ᱜᱚᱲᱚᱣᱟᱭ ᱠᱟᱱ ᱛᱟᱦᱮᱸ ᱠᱟᱱᱟ᱾ ᱟᱨ ᱡᱟᱹᱨᱩᱲ ᱜᱮ ᱠᱟᱹᱢᱤᱭᱮᱫ ᱠᱟᱱ ᱛᱟᱦᱮᱱᱟ ᱟᱡ ᱵᱟᱵᱟ ᱥᱟᱶᱛᱮ᱾ ᱛᱚ ᱚᱱᱛᱮ ᱵᱟᱝ ᱜᱟᱯᱟᱞᱢᱟᱨᱟᱣ ᱠᱟᱛᱮ ᱟᱵᱚ ᱴᱚᱯᱤᱠ ᱥᱮᱫ ᱵᱚᱱ ᱦᱤᱡᱩᱜᱼᱟ᱾ ᱛᱤᱨᱮ ᱯᱨᱚᱵᱷᱩ ᱡᱤᱥᱩ ᱢᱟᱹᱥᱤ ᱫᱚ 30 ᱥᱮᱨᱢᱟᱭ ᱦᱩᱭᱱᱟ, 30 ᱵᱚᱪᱷᱚᱨᱮ ᱦᱩᱭᱱᱟ᱾ ᱛᱚᱵᱮ 30 ᱵᱚᱪᱷᱚᱨᱮ ᱦᱩᱭᱮᱱ ᱠᱷᱟᱡ ᱮᱠᱫᱚᱢ ᱡᱩᱣᱟᱹᱱ ᱟᱨ ᱛᱟᱜᱽᱲᱟᱭ ᱛᱟᱦᱮᱸ ᱠᱟᱱᱟ᱾ ᱟᱨ ᱡᱩᱣᱟᱹᱱ ᱟᱨ ᱛᱟᱜᱽᱲᱟ ᱛᱟᱦᱮᱸ ᱠᱟᱱ ᱡᱚᱠᱷᱮᱡ ᱜᱮ ᱯᱨᱚᱵᱷᱩ ᱡᱤᱥᱩ ᱢᱟᱹᱥᱤ ᱫᱚ ᱵᱟᱯᱛᱤᱥᱢᱟᱭ ᱦᱟᱛᱟᱣ ᱠᱮᱫᱟ᱾ ᱵᱟᱯᱛᱤᱥᱢᱟ ᱦᱟᱛᱟᱣ ᱠᱟᱛᱮ ᱟᱡ ᱚᱠᱟ ᱞᱟᱹᱜᱤᱫ ᱦᱮᱡ ᱞᱮᱱ, ᱟᱭᱟᱜ ᱴᱟᱨᱜᱮᱴ ᱛᱟᱭ, ᱟᱭᱟᱜ ᱩᱫᱽᱫᱮᱥᱥᱚ ᱛᱟᱭ, ᱚᱱᱟ ᱠᱟᱹᱢᱤ ᱮᱦᱚᱵ ᱠᱮᱫᱟ, ᱯᱨᱚᱪᱟᱨᱮ ᱮᱦᱚᱵ ᱠᱮᱫᱟ᱾ ᱟᱨ ᱠᱟᱹᱢᱤ ᱠᱚ ᱮᱦᱚᱵ ᱠᱮᱫᱟ, ᱤᱥᱥᱚᱨ ᱵᱟᱵᱟᱣᱟᱜ ᱥᱮᱨᱢᱟ ᱨᱟᱡᱽ ᱨᱮᱭᱟᱜ ᱠᱟᱹᱢᱤ ᱠᱚ ᱮᱦᱚᱵ ᱠᱮᱫᱟ᱾ ᱟᱨ ᱛᱤᱨᱮ ᱠᱟᱹᱢᱤ ᱮᱦᱚᱵ ᱠᱮᱫᱟ, ᱦᱚᱲ ᱠᱚᱫᱚ ᱧᱮᱞ ᱛᱮᱠᱚ ᱦᱟᱦᱟᱲᱟᱭᱮᱱᱟ᱾ ᱟᱨ ᱵᱚᱱ ᱧᱮᱞᱟ, ᱟᱭᱢᱟ ᱦᱚᱲ ᱩᱱᱤ ᱴᱷᱮᱡ ᱠᱚ ᱦᱤᱡᱩᱜ ᱠᱟᱱ ᱛᱟᱦᱮᱱᱟ ᱵᱩᱜᱤᱜ ᱞᱟᱹᱜᱤᱫ, ᱨᱩᱣᱟᱹ ᱠᱷᱚᱱ ᱟᱨ ᱵᱷᱩᱛ ᱡᱟᱯᱟᱲ ᱛᱮ ᱯᱮᱨᱮᱡ ᱦᱚᱲ ᱠᱚᱠᱚ ᱦᱤᱡᱩᱜ ᱠᱟᱱ ᱛᱟᱦᱮᱸ ᱠᱟᱱᱟ ᱟᱨ ᱠᱚ ᱵᱩᱜᱤᱜ ᱠᱟᱱ ᱛᱟᱦᱮᱱᱟ᱾ ᱱᱚᱰᱮ ᱩᱱᱟᱹᱜ ᱫᱷᱟᱹᱵᱤᱡ ᱵᱚᱱ ᱧᱮᱞᱟ ᱡᱮ ᱜᱚᱡ ᱦᱚᱲ ᱠᱚᱦᱚᱸ ᱠᱚ ᱵᱩᱜᱤᱜ ᱠᱟᱱ ᱛᱟᱦᱮᱱᱟ, ᱡᱤᱥᱩ ᱢᱟᱹᱥᱤ ᱵᱩᱜᱤᱭᱮᱫ ᱠᱚ ᱛᱟᱦᱮᱸ ᱠᱟᱱᱟ᱾ ᱟᱨ ᱚᱱᱠᱟᱱ ᱟᱭᱢᱟ ᱞᱮᱠᱟᱱ ᱦᱟᱦᱟᱲᱟ ᱠᱟᱹᱢᱤ ᱠᱚ ᱩᱱᱤᱭ ᱥᱚᱫᱚᱨ ᱠᱮᱫᱟ, ᱱᱚᱣᱟ ᱫᱷᱟᱹᱨᱛᱤ ᱛᱟᱞᱟᱨᱮ ᱠᱟᱹᱢᱤᱭᱮᱫ ᱠᱟᱱ ᱛᱟᱦᱮᱸ ᱠᱟᱱᱟᱭ᱾ ᱟᱨ ᱟᱭᱢᱟ ᱰᱷᱮᱨ ᱦᱚᱲ ᱜᱮ ᱩᱱᱤ ᱴᱷᱮᱱ ᱵᱷᱚᱨᱥᱟ ᱠᱟᱛᱮ ᱠᱚ ᱦᱤᱡᱩᱜ ᱠᱟᱱ ᱛᱟᱦᱮᱸ ᱠᱟᱱᱟ᱾ ᱚᱱᱠᱟ ᱜᱮ ᱢᱤᱫ ᱫᱤᱱ ᱦᱤᱞᱳᱜ ᱵᱚᱱ ᱧᱮᱞᱟ, ᱱᱚᱰᱮᱧ ᱞᱟᱹᱭᱟᱫ ᱵᱚᱱᱟ ᱢᱟᱨᱠᱩᱥ ᱵᱷᱟᱹᱜᱤ ᱥᱚᱢᱵᱟᱫ ᱡᱟᱦᱟᱸ ᱚᱞ ᱠᱟᱱᱟ 4 ᱦᱟᱹᱴᱤᱧ ᱨᱮᱭᱟᱜ 1 ᱠᱟᱹᱞᱤ ᱠᱷᱚᱱ 5 ᱠᱟᱹᱞᱤ ᱫᱷᱟᱹᱵᱤᱡ ᱵᱚᱱ ᱯᱟᱲᱦᱟᱣ ᱞᱮᱠᱷᱟᱱ, ᱠᱟᱯᱷᱩᱨᱱᱟᱦᱩᱢ ᱡᱟᱭᱜᱟ ᱨᱮ ᱪᱟᱞᱟᱣ ᱞᱮᱱᱟ ᱡᱤᱥᱩ ᱢᱟᱹᱥᱤ ᱫᱚ᱾ ᱟᱨ ᱚᱸᱰᱮ ᱢᱤᱫᱴᱮᱱ ᱚᱲᱟᱜ ᱨᱮ ᱵᱚᱞᱚ ᱟᱠᱟᱱ ᱛᱟᱦᱮᱱᱟ᱾ ᱮᱠᱮᱱ ᱵᱚᱞᱚ ᱢᱚᱛᱚᱡ ᱫᱚ ᱵᱟᱝ, ᱚᱸᱰᱮ ᱯᱨᱚᱪᱟᱨᱮᱫ ᱠᱟᱱ ᱛᱟᱦᱮᱱᱟ, ᱥᱮᱨᱢᱟ ᱨᱟᱡᱽ ᱨᱮᱭᱟᱜ ᱠᱟᱛᱷᱟ ᱠᱚᱭ ᱞᱟᱹᱭ ᱟᱠᱚ ᱠᱟᱱ ᱛᱟᱦᱮᱱᱟ᱾ ᱢᱮᱱᱠᱷᱟᱱ ᱚᱸᱰᱮ ᱵᱚᱱ ᱧᱮᱞᱟ, ᱱᱩᱱᱟᱹᱜ ᱨᱟᱸᱜᱟᱣ ᱵᱷᱤᱲ ᱛᱟᱦᱮᱸ ᱠᱟᱱᱟ, ᱵᱚᱞᱮ ᱮᱠᱟᱞ ᱫᱩᱣᱟᱹᱨ ᱦᱚᱸ ᱩᱱᱟᱹᱜ ᱯᱮᱨᱮᱡ ᱛᱟᱦᱮᱸ ᱠᱟᱱᱟ, ᱦᱚᱲ ᱫᱩᱣᱟᱹᱨ ᱛᱮ ᱵᱚᱞᱚᱜ ᱪᱟᱱᱥ ᱵᱟᱝ ᱛᱟᱦᱮᱸ ᱠᱟᱱᱟ, ᱥᱮ ᱵᱟᱢ ᱵᱚᱞᱚ ᱫᱟᱲᱮᱭᱟᱜ ᱛᱟᱦᱮᱸ᱾ ᱡᱟᱦᱟᱸ ᱛᱤᱱᱟᱹᱜ ᱩᱱᱤᱭᱟᱜ ᱠᱟᱛᱷᱟ ᱟᱢ ᱟᱸᱡᱚᱢ ᱥᱟᱱᱟ ᱢᱮ, ᱮᱱᱦᱚᱸ ᱵᱟᱢ ᱵᱚᱞᱚ ᱫᱟᱲᱮᱭᱟᱜᱼᱟ, ᱩᱱᱟᱹᱜ ᱵᱷᱤᱲ ᱛᱟᱦᱮᱸ ᱠᱟᱱᱟ ᱮᱱᱛᱮ᱾ ᱟᱨ ᱩᱱᱟᱹᱜ ᱵᱷᱤᱲ ᱛᱟᱦᱮᱸ ᱠᱟᱱᱟ, ᱯᱟᱥᱮᱡ ᱟᱫᱚᱢ ᱦᱚᱲ ᱫᱚ ᱠᱟᱛᱷᱟ ᱵᱟᱠᱚ ᱟᱸᱡᱚᱢ ᱛᱤᱭᱳᱜ ᱠᱟᱱ ᱛᱟᱦᱮᱱᱟ᱾ 100ᱴᱤ ᱠᱟᱛᱷᱟ ᱨᱮ ᱯᱟᱥᱮᱡ ᱢᱤᱫ ᱵᱟᱨᱭᱟ ᱜᱮᱠᱚ ᱟᱸᱡᱚᱢᱮᱫ ᱠᱟᱱ ᱛᱟᱦᱮᱱᱟ, ᱮᱱᱦᱚᱸ ᱚᱸᱰᱮ ᱠᱚ ᱵᱷᱤᱲ ᱠᱟᱜ ᱠᱟᱱ ᱛᱟᱦᱮᱸ ᱠᱟᱱᱟ ᱩᱱᱤᱭᱟᱜ ᱠᱟᱛᱷᱟ ᱟᱸᱡᱚᱢ ᱞᱟᱹᱜᱤᱫ ᱛᱮ᱾ ᱩᱱᱟᱹᱜ ᱨᱟᱸᱜᱟᱣ ᱵᱷᱤᱲ ᱛᱟᱦᱮᱱ ᱠᱟᱱ ᱛᱟᱦᱮᱱᱟ᱾ ᱱᱮᱛᱟᱨ ᱢᱟᱵᱚᱱ ᱧᱮᱞ ᱞᱮᱠᱷᱟᱱ ᱟᱵᱚ ᱠᱚᱣᱟᱜ ᱚᱠᱛᱮ ᱨᱮᱢᱟ ᱱᱮᱛᱟᱨ ᱢᱟᱭᱤᱠ ᱠᱚ ᱛᱟᱦᱮᱱ ᱠᱟᱱᱟ, ᱥᱟᱣᱩᱱᱰ ᱥᱤᱥᱴᱮᱢ ᱛᱟᱦᱮᱱ ᱠᱟᱱᱟ᱾ ᱡᱟᱦᱟᱸ ᱛᱤᱱᱟᱹᱜ ᱥᱟᱣᱩᱱᱰ ᱵᱟᱹᱱᱩᱜ ᱛᱟᱭ ᱢᱤᱫᱴᱮᱡ ᱦᱚᱲ, ᱮᱱᱦᱚᱸ ᱢᱟᱭᱤᱠ ᱨᱮ ᱨᱚᱲ ᱞᱮᱠᱷᱟᱱ ᱩᱱᱤᱭᱟᱜ ᱥᱟᱣᱩᱱᱰ ᱢᱚᱡᱽ ᱟᱸᱡᱚᱢᱚᱜ ᱛᱟᱭᱟ ᱥᱮ ᱨᱟᱸᱜᱟᱣ ᱟᱸᱡᱚᱢᱚᱜ ᱛᱟᱭᱟ᱾ ᱩᱱ ᱚᱠᱛᱮ ᱨᱮᱫᱚ ᱥᱟᱣᱩᱱᱰ ᱥᱤᱥᱴᱮᱢ ᱠᱚ ᱵᱟᱝ ᱛᱟᱦᱮᱸ ᱠᱟᱱᱟ᱾ ᱛᱚᱵᱮ ᱟᱵᱚ ᱵᱚᱱ ᱟᱭᱰᱤᱭᱟ ᱵᱚᱱ ᱞᱟᱜᱟᱣᱟ ᱡᱤᱥᱩ ᱢᱟᱹᱥᱤ ᱛᱤᱱᱟᱹᱜ ᱨᱟᱸᱜᱟᱣ ᱨᱟᱸᱜᱟᱣ ᱨᱚᱲ ᱡᱟᱹᱨᱩᱲ ᱠᱟᱱ ᱛᱟᱦᱮᱱ ᱛᱟᱭᱟ ᱩᱱ ᱚᱠᱛᱮ ᱨᱮ, ᱡᱮ ᱤᱱᱟᱹᱜ ᱰᱷᱮᱨ ᱦᱚᱲ ᱡᱮᱢᱚᱱ ᱠᱚ ᱟᱸᱡᱚᱢ, ᱡᱚᱛᱚ ᱦᱚᱲ ᱠᱚ ᱟᱸᱡᱚᱢ ᱛᱤᱭᱟᱹᱜ, ᱛᱤᱱᱟᱹᱜ ᱨᱟᱸᱜᱟᱣ ᱨᱟᱸᱜᱟᱣ ᱨᱚᱲᱮᱫ ᱠᱟᱱ ᱛᱟᱦᱮᱸ ᱠᱟᱱᱟ᱾ ᱛᱚ ᱚᱱᱟ ᱟᱵᱚ ᱚᱱᱩᱢᱟᱱ ᱵᱚᱱ ᱞᱟᱜᱟᱣᱟ᱾ ᱛᱚ ᱢᱮᱦᱱᱚᱛ, ᱟᱹᱰᱤ ᱠᱟᱲᱟ ᱢᱮᱦᱱᱚᱛ ᱛᱟᱦᱮᱸ ᱠᱟᱱ ᱛᱟᱭᱟ ᱯᱨᱚᱵᱷᱩ ᱡᱤᱥᱩ ᱢᱟᱹᱥᱤᱭᱟᱜ᱾ ᱱᱮᱛᱟᱨ ᱚᱱᱠᱟ ᱵᱟᱵᱚᱱ ᱢᱮᱦᱱᱚᱛ ᱫᱟᱲᱮᱭᱟᱜᱼᱟ, ᱡᱟᱦᱟᱸ ᱛᱤᱱᱟᱹᱜ ᱤᱧᱟᱹᱜ ᱨᱚᱲ ᱯᱮ ᱟᱸᱡᱚᱢ ᱮᱫᱟ, ᱩᱱᱟᱹᱜ ᱥᱟᱣᱩᱱᱰ ᱫᱚ ᱵᱟᱹᱱᱩᱜᱼᱟ᱾ ᱛᱚ ᱚᱱᱠᱟ ᱥᱟᱣᱩᱱᱰ ᱱᱮᱛᱟᱨ ᱵᱟᱝ ᱦᱩᱭᱩᱜ ᱠᱟᱱ ᱛᱟᱵᱚᱱᱟ᱾ ᱮᱱ ᱡᱤᱥᱩ ᱢᱟᱹᱥᱤᱭᱟᱜ ᱛᱤᱱᱟᱹᱜ ᱥᱟᱣᱩᱱᱰ ᱛᱟᱦᱮᱸ ᱠᱟᱱ ᱛᱟᱭᱟ, ᱤᱧ ᱟᱭᱰᱤᱭᱟᱧ ᱞᱟᱜᱟᱣ ᱮᱫᱟ᱾ ᱛᱚ ᱚᱱᱠᱟᱜᱮ ᱩᱱ ᱦᱤᱞᱳᱜ ᱨᱮᱭᱟᱜ ᱠᱟᱛᱷᱟ, ᱚᱸᱰᱮ ᱚᱲᱟᱜ ᱨᱮ ᱵᱷᱤᱲ ᱛᱟᱞᱟᱨᱮ ᱚᱲᱟᱜ ᱵᱷᱤᱛᱨᱤ ᱨᱮ ᱯᱨᱚᱪᱟᱨᱮᱫ ᱠᱟᱱ ᱛᱟᱦᱮᱱᱟᱭ ᱥᱮᱨᱢᱟ ᱨᱟᱡᱽ ᱨᱮᱭᱟᱜ ᱠᱟᱛᱷᱟ ᱠᱚ᱾ ᱢᱮᱱᱠᱷᱟᱱ ᱟᱨᱦᱚᱸ ᱥᱟᱭᱤᱰ ᱠᱷᱚᱱ ᱢᱤᱫ ᱵᱟᱨ ᱦᱚᱲ ᱵᱚᱱ ᱧᱮᱞ ᱠᱚᱣᱟ, ᱯᱩᱱ ᱦᱚᱲ ᱵᱚᱱ ᱧᱮᱞ ᱠᱚᱣᱟ, ᱟᱭᱢᱟ ᱫᱤᱱ ᱠᱷᱚᱱ ᱡᱟᱲᱟᱣ ᱟᱠᱟᱱ ᱢᱤᱫ ᱠᱟᱲ ᱜᱚᱡ ᱦᱚᱲ ᱠᱚ ᱤᱫᱤᱭᱮᱫᱮ ᱠᱟᱱᱟ᱾ ᱚᱸᱰᱮ ᱵᱟᱰᱟᱭ ᱠᱮᱫᱟ ᱠᱚ ᱛᱤᱨᱮ ᱡᱤᱥᱩ ᱢᱟᱹᱥᱤ ᱚᱸᱰᱮ ᱦᱮᱡ ᱠᱟᱱᱟᱭ᱾ ᱟᱨ ᱱᱚᱣᱟ ᱠᱚ ᱵᱟᱰᱟᱭ ᱠᱟᱱ ᱛᱟᱦᱮᱱᱟ ᱡᱮ ᱡᱤᱥᱩ ᱢᱟᱹᱥᱤ ᱫᱚ ᱱᱚᱝᱠᱟᱱ ᱦᱚᱲ ᱦᱚᱸᱭ ᱵᱩᱜᱤᱭᱮᱫ ᱠᱚᱣᱟ, ᱱᱚᱣᱟ ᱠᱚ ᱠᱷᱚᱵᱚᱨ ᱠᱚ ᱧᱟᱢ ᱠᱟᱫ ᱛᱟᱦᱮᱸ ᱠᱟᱱᱟ᱾ ᱟᱨ ᱚᱱᱟ ᱠᱚ ᱠᱷᱚᱵᱚᱨ ᱧᱟᱢ ᱠᱟᱛᱮ ᱜᱮ ᱩᱱᱤ ᱵᱮᱥᱚᱜ ᱟᱭ ᱢᱮᱱᱛᱮ ᱠᱚ ᱤᱫᱤᱭᱮ ᱠᱟᱱ ᱛᱟᱦᱮᱱᱟ ᱚᱸᱰᱮ᱾ ᱟᱨ ᱤᱫᱤ ᱠᱮᱫᱮᱭᱟᱠᱚ ᱴᱷᱤᱠ ᱜᱮ, ᱜᱚᱜ ᱤᱫᱤ ᱠᱮᱫᱮᱭᱟᱠᱚ ᱯᱟᱨᱠᱚᱢ ᱛᱮ ᱯᱩᱱ ᱦᱚᱲ᱾ ᱟᱨ ᱛᱤᱨᱮ ᱚᱸᱰᱮ ᱡᱤᱥᱩ ᱢᱟᱹᱥᱤ ᱵᱷᱤᱛᱨᱤ ᱨᱮ ᱢᱮᱱᱟᱭᱟ, ᱚᱲᱟᱜ ᱵᱷᱤᱛᱨᱤ ᱨᱮ, ᱛᱤᱨᱮ ᱚᱸᱰᱮ ᱵᱷᱚᱨᱟᱣ ᱞᱟᱹᱜᱤᱫ ᱠᱚ ᱠᱩᱨᱩᱢᱩᱴᱩ ᱠᱮᱫᱟ ᱡᱤᱥᱩ ᱢᱟᱹᱥᱤ ᱴᱷᱮᱱ ᱥᱮᱴᱮᱨ ᱞᱟᱹᱜᱤᱫ, ᱢᱮᱱᱠᱷᱟᱱ ᱫᱩᱣᱟᱹᱨ ᱠᱚᱨᱮ, ᱚᱱᱟ ᱠᱚᱨᱮ ᱟᱥᱯᱟᱥ ᱠᱚᱨᱮ ᱤᱱᱟᱹᱜ ᱵᱷᱤᱲ ᱛᱟᱦᱮᱸ ᱠᱟᱱᱟ ᱡᱮ ᱩᱱᱤ ᱵᱟᱠᱚ ᱵᱷᱚᱨᱟᱣ ᱫᱟᱲᱮᱭᱟᱫᱮᱭᱟ᱾ ᱟᱨ ᱯᱟᱨᱠᱚᱢ ᱵᱷᱚᱨᱟᱣ ᱞᱟᱹᱜᱤᱫ, ᱯᱟᱨᱠᱚᱢ ᱥᱩᱫᱷᱟᱹ ᱩᱱᱤ ᱵᱷᱚᱨᱟᱣ ᱞᱟᱹᱜᱤᱫ ᱫᱚ ᱟᱹᱰᱤ ᱢᱟᱨᱟᱝ ᱡᱟᱭᱜᱟ ᱡᱟᱹᱨᱩᱲ ᱠᱟᱱ ᱛᱟᱦᱮᱸ ᱠᱟᱱᱟ᱾ ᱚᱱᱠᱟ ᱞᱮᱠᱟ ᱡᱟᱭᱜᱟ ᱚᱸᱰᱮ ᱩᱯᱞᱚᱵᱫᱷ ᱵᱟᱝ ᱛᱟᱦᱮᱸ ᱠᱟᱱᱟ᱾ ᱚᱱᱟ ᱠᱷᱟᱹᱛᱤᱨ ᱛᱮ ᱵᱟᱠᱚ ᱵᱷᱚᱨᱟᱣ ᱫᱟᱲᱮᱭᱟᱫᱮᱭᱟ᱾ ᱢᱮᱱᱠᱷᱟᱱ ᱩᱱᱠᱩᱣᱟᱜ ᱢᱚᱱ ᱨᱮ ᱚᱠᱟᱴᱟᱜ ᱫᱚ ᱡᱮ ᱵᱩᱜᱤ ᱡᱟᱹᱨᱩᱲ ᱛᱟᱭ ᱜᱮᱭᱟ ᱥᱮ ᱵᱩᱜᱤ, ᱡᱮᱢᱚᱱᱮ ᱵᱩᱜᱤᱜ ᱱᱩᱭ ᱦᱚᱲ, ᱚᱱᱟ ᱡᱤᱫ ᱛᱟᱦᱮᱸ ᱠᱟᱱ ᱛᱟᱠᱚᱣᱟ ᱩᱱᱠᱩᱣᱟᱜ ᱯᱩᱱ ᱦᱚᱲᱟᱜ ᱟᱹᱰᱤ ᱨᱟᱸᱜᱟᱣ ᱢᱚᱱ ᱨᱮ ᱡᱮ ᱱᱩᱭ ᱦᱚᱲ ᱡᱮᱢᱚᱱᱮ ᱵᱩᱜᱤᱜ᱾ ᱟᱨ ᱛᱮᱦᱮᱧ ᱞᱮ ᱟᱹᱜᱩ ᱠᱮᱫᱮ ᱫᱚ ᱡᱮᱢᱚᱱ ᱵᱩᱜᱤ ᱠᱟᱛᱮ ᱜᱮ ᱨᱩᱣᱟᱹᱲᱚᱜ, ᱥᱮ ᱡᱤᱥᱩ ᱢᱟᱹᱥᱤ ᱡᱮᱢᱚᱱ ᱩᱱᱤᱭᱮ ᱵᱩᱜᱤ, ᱚᱱᱟ ᱩᱱᱠᱩᱣᱟᱜ ᱟᱹᱰᱤ ᱢᱟᱨᱟᱝ ᱠᱩᱨᱩᱢᱩᱴᱩ ᱛᱟᱦᱮᱸ ᱠᱟᱱ ᱛᱟᱠᱚᱣᱟ ᱥᱮ ᱵᱤᱥᱣᱟᱹᱥ ᱥᱟᱞᱟᱜ ᱠᱚ ᱟᱹᱜᱩ ᱠᱟᱫᱮᱭᱟ᱾ ᱚᱱᱟᱛᱮ ᱚᱸᱰᱮ ᱫᱩᱣᱟᱹᱨ ᱨᱮ ᱵᱟᱠᱚ ᱵᱚᱞᱚ ᱫᱟᱲᱮᱭᱟᱫᱟ ᱨᱮᱦᱚᱸ ᱩᱱᱤ ᱠᱚ ᱨᱩᱣᱟᱹᱲ ᱠᱮᱫᱮᱭᱟ ᱫᱩᱣᱟᱹᱨ ᱠᱷᱚᱱ᱾ ᱨᱩᱣᱟᱹᱲ ᱠᱟᱛᱮ ᱚᱠᱟ ᱞᱮᱠᱟ ᱛᱮᱪᱚᱝ ᱩᱱᱤ ᱪᱷᱟᱫᱽ ᱨᱮᱠᱚ ᱞᱟᱫᱮ ᱠᱮᱫᱮᱭᱟ᱾ ᱟᱵᱚ ᱵᱚᱱ ᱧᱮᱞ ᱞᱮᱠᱷᱟᱱ ᱞᱟᱛᱟᱨ ᱚᱛ ᱠᱷᱚᱱ ᱪᱷᱟᱫᱽ ᱨᱮ ᱢᱤᱫᱴᱮᱱ ᱦᱚᱲ ᱯᱟᱨᱠᱚᱢ ᱥᱩᱫᱷᱟᱹ ᱞᱟᱫᱮ ᱞᱟᱹᱜᱤᱫ ᱟᱹᱰᱤ ᱢᱟᱨᱟᱝ ᱢᱮᱦᱱᱚᱛ ᱨᱮᱭᱟᱜ ᱠᱟᱛᱷᱟ ᱠᱟᱱᱟ, ᱟᱹᱰᱤ ᱛᱟᱹᱯᱤᱥ ᱠᱷᱟᱴᱟᱜ ᱨᱮᱭᱟᱜ ᱠᱟᱛᱷᱟ ᱠᱟᱱᱟ᱾ ᱡᱟᱦᱟᱸᱭ ᱚᱛ ᱠᱷᱚᱱ ᱪᱮᱛᱟᱱ ᱪᱷᱟᱫᱽ ᱨᱮᱵᱚᱱ ᱨᱟᱠᱟᱵᱮᱭᱟ ᱯᱟᱨᱠᱚᱢ ᱥᱩᱫᱷᱟᱹ ᱩᱱᱤ ᱦᱚᱸ, ᱛᱚ ᱟᱹᱰᱤ ᱢᱟᱨᱟᱝ ᱦᱩᱫᱤᱥ ᱨᱮᱭᱟᱜ ᱠᱟᱛᱷᱟ ᱠᱟᱱ ᱜᱮᱭᱟ᱾ ᱟᱨ ᱠᱷᱟᱴᱟᱣ ᱫᱚ ᱵᱟᱝ ᱠᱚᱢᱟ ᱚᱱᱟ ᱨᱮᱫᱚ, ᱟᱹᱰᱤ ᱠᱚᱥᱴᱚ ᱠᱟᱛᱮ ᱜᱮᱠᱚ ᱨᱟᱠᱟᱵ ᱠᱮᱫᱮᱭᱟ᱾ ᱪᱮᱫᱟᱜ ᱡᱮ ᱫᱩᱣᱟᱹᱨ ᱠᱷᱚᱱᱟᱜ ᱵᱟᱠᱚ ᱨᱟᱠᱟᱵ ᱫᱟᱲᱮᱭᱟᱭ ᱠᱟᱱ, ᱮᱠᱮᱱ ᱪᱷᱟᱫᱽ ᱨᱮ ᱨᱟᱠᱟᱵ ᱠᱟᱛᱮ ᱥᱩᱢᱩᱝ ᱫᱚ ᱵᱟᱝ, ᱩᱱᱠᱩ ᱪᱷᱟᱫᱽ ᱠᱚ ᱪᱷᱟᱰᱟᱣ ᱠᱮᱫᱟ, ᱪᱷᱟᱫᱽ ᱠᱚ ᱨᱟᱹᱯᱩᱫ ᱠᱮᱫᱟ ᱠᱚ, ᱪᱷᱟᱰᱟᱣ ᱠᱮᱫᱟ ᱠᱚ᱾ ᱚᱠᱟ ᱚᱲᱟᱜ ᱵᱷᱤᱛᱨᱤ ᱨᱮ ᱯᱨᱚᱵᱷᱩ ᱡᱤᱥᱩ ᱢᱟᱹᱥᱤ ᱛᱟᱦᱮᱸ ᱠᱟᱱ, ᱚᱱᱟ ᱚᱲᱟᱜ ᱨᱮᱭᱟᱜ ᱪᱷᱟᱫᱽ ᱠᱚ ᱥᱟᱯᱷᱟ ᱠᱮᱫᱟ, ᱚᱪᱚᱜ ᱠᱮᱫᱟ ᱠᱚ᱾ ᱢᱟᱱᱮ ᱩᱱᱠᱩᱣᱟᱜ ᱢᱮᱦᱱᱚᱛ ᱩᱱᱟᱹᱜ ᱛᱟᱹᱯᱤᱥ ᱩᱱᱤ ᱵᱩᱜᱤᱭ ᱞᱟᱹᱜᱤᱫ ᱥᱮ ᱩᱱᱤ ᱵᱩᱜᱤ ᱚᱪᱚᱭ ᱞᱟᱹᱜᱤᱫ ᱩᱱᱟᱹᱜ ᱛᱟᱹᱯᱤᱥ ᱩᱱᱠᱩᱣᱟᱜ ᱠᱷᱟᱴᱟᱣ ᱛᱟᱠᱚ ᱧᱮᱞ ᱛᱟᱠᱚ ᱵᱚᱱ ᱟᱹᱰᱤ ᱛᱮ ᱟᱯᱮ ᱯᱮ ᱦᱩᱫᱤᱥ ᱞᱮᱠᱷᱟᱱ ᱮᱠᱫᱚᱢ ᱩᱫᱽᱜᱟᱹᱨ ᱫᱟᱜ ᱠᱚ ᱡᱚᱨᱚ ᱩᱛᱟᱹᱨᱚᱜᱼᱟ᱾ ᱩᱱᱟᱹᱜ ᱛᱟᱹᱯᱤᱥ ᱩᱱᱠᱩᱣᱟᱜ ᱠᱩᱨᱩᱢᱩᱴᱩ ᱛᱟᱠᱚ ᱩᱱᱤ ᱦᱚᱲ ᱵᱩᱜᱤ ᱚᱪᱚᱭ ᱞᱟᱹᱜᱤᱫ᱾ ᱟᱨ ᱚᱱᱟ ᱚᱲᱟᱜ ᱠᱚ ᱪᱷᱟᱫᱽ ᱠᱚ ᱪᱷᱟᱰᱟᱣ ᱠᱮᱫᱟ, ᱪᱷᱟᱫᱽ ᱪᱷᱟᱰᱟᱣ ᱠᱟᱛᱮ, ᱚᱱᱟ ᱪᱷᱟᱫᱽ ᱪᱷᱟᱰᱟᱣ ᱠᱟᱛᱮ ᱩᱱᱤ ᱚᱱᱟ ᱯᱟᱨᱠᱚᱢ ᱥᱚᱵᱚᱜ ᱥᱩᱢᱩᱝ ᱠᱚ ᱪᱷᱟᱰᱟᱣ ᱠᱮᱫᱟ᱾ ᱪᱷᱟᱰᱟᱣ ᱠᱟᱛᱮ ᱩᱱᱤ ᱯᱟᱨᱠᱚᱢ ᱥᱩᱫᱷᱟᱹ ᱠᱚ ᱯᱷᱮᱰ ᱠᱮᱫᱮᱭᱟ, ᱡᱤᱥᱩ ᱢᱟᱹᱥᱤ ᱚᱠᱟᱨᱮ ᱛᱟᱦᱮᱸ ᱠᱟᱱ ᱞᱮᱠᱟ ᱩᱱᱤ ᱴᱷᱮᱱ ᱠᱚ ᱯᱷᱮᱰ ᱠᱮᱫᱮᱭᱟ᱾ ᱛᱚ ᱱᱚᱣᱟ ᱨᱮ ᱟᱭᱢᱟ ᱞᱮᱠᱟᱱᱟᱜ ᱩᱱᱠᱩᱣᱟᱜ ᱟᱭᱢᱟ ᱞᱮᱠᱟ ᱠᱟᱹᱢᱤ ᱡᱚᱲᱮᱱ ᱛᱟᱠᱚᱣᱟ᱾ ᱡᱮᱱᱮᱵᱟ ᱚᱛ ᱠᱷᱚᱱ ᱵᱚᱱ ᱧᱮᱞᱟ ᱪᱷᱟᱫᱽ ᱨᱮᱠᱚ ᱨᱟᱠᱟᱵ ᱠᱮᱫᱮᱭᱟ, ᱪᱷᱟᱫᱽ ᱠᱷᱚᱱ, ᱪᱷᱟᱫᱽ ᱨᱮ ᱨᱟᱠᱟᱵ ᱥᱩᱢᱩᱝ ᱵᱟᱝ, ᱚᱸᱰᱮ ᱨᱟᱠᱟᱵ ᱠᱟᱛᱮ ᱩᱱᱠᱩ ᱠᱚ ᱚᱱᱟ ᱪᱷᱟᱸᱫᱽ ᱠᱚᱠᱚ ᱥᱟᱯᱷᱟ ᱠᱮᱫᱟ, ᱚᱪᱚᱜ ᱠᱮᱫᱟ ᱠᱚ, ᱤᱱᱟᱹ ᱞᱟᱦᱟᱨᱮ ᱟᱨᱦᱚᱸ ᱢᱤᱫᱴᱮᱡ ᱠᱟᱹᱢᱤ ᱛᱟᱦᱮᱸ ᱠᱟᱱ ᱛᱟᱠᱚᱣᱟ ᱡᱮ ᱯᱟᱨᱢᱤᱥᱚᱱ, ᱡᱮ ᱚᱱᱟ ᱪᱷᱟᱸᱫᱽ ᱞᱮ ᱪᱷᱟᱰᱟᱣᱟ ᱢᱮᱱᱛᱮ ᱢᱟᱹᱞᱤᱠ ᱴᱷᱮᱱ ᱠᱷᱚᱱ ᱦᱟᱛᱟᱣ ᱨᱮᱭᱟᱜ᱾ ᱚᱱᱟ ᱚᱲᱟᱜ ᱨᱮᱱ ᱢᱟᱹᱞᱤᱠ ᱚᱠᱚᱭ ᱠᱟᱱᱟᱭ, ᱩᱱᱤ ᱢᱟᱹᱞᱤᱠ ᱧᱟᱯᱟᱢᱮ ᱡᱟᱹᱨᱩᱲ ᱦᱩᱭᱮᱱ ᱛᱟᱠᱚᱣᱟ᱾ ᱚᱱᱟ ᱠᱚᱫᱚ ᱵᱟᱵᱚᱱ ᱧᱟᱢᱟ ᱥᱟᱥᱛᱚᱨ ᱨᱮᱫᱚ, ᱢᱮᱱᱠᱷᱟᱱ ᱟᱵᱚ ᱵᱚᱱ ᱦᱩᱫᱤᱥᱟ, ᱚᱱᱟ ᱱᱤᱛᱚᱜ ᱵᱚᱱ ᱚᱱᱩᱵᱷᱚᱵᱟ᱾ ᱩᱱᱠᱩ ᱵᱮᱜᱚᱨ ᱯᱟᱨᱢᱤᱥᱚᱱ ᱛᱮᱫᱚ ᱚᱱᱟ ᱚᱲᱟᱜ ᱨᱮᱭᱟᱜ ᱪᱷᱟᱫᱽ ᱵᱟᱠᱚ ᱪᱷᱟᱰᱟᱣᱟ᱾ ᱯᱟᱨᱢᱤᱥᱚᱱ ᱦᱟᱛᱟᱣ ᱠᱟᱛᱮ ᱜᱮᱠᱚ ᱪᱷᱟᱰᱟᱣᱟ᱾ ᱟᱨ ᱚᱱᱟ ᱪᱷᱟᱫᱽ ᱨᱮᱠᱚ ᱞᱟᱫᱮ ᱠᱷᱟᱱ ᱦᱚᱸ ᱯᱟᱨᱢᱤᱥᱚᱱ ᱦᱟᱛᱟᱣ ᱠᱟᱛᱮ ᱜᱮᱠᱚ ᱞᱟᱫᱮᱭᱟ᱾ ᱧᱮᱞ ᱢᱮ, ᱚᱸᱰᱮ ᱫᱩᱣᱟᱹᱨ ᱨᱮ ᱵᱟᱠᱚ ᱵᱚᱞᱚ ᱫᱟᱲᱮᱭᱟᱫᱟ᱾ ᱤᱱᱟᱹ ᱛᱟᱭᱱᱚᱢ ᱯᱟᱥᱮᱡ ᱩᱱᱠᱩ ᱢᱟᱹᱞᱤᱠ ᱠᱚ ᱧᱟᱯᱟᱢ ᱠᱮᱫᱮᱭᱟ, ᱢᱟᱹᱞᱤᱠ ᱧᱟᱯᱟᱢ ᱠᱟᱛᱮ ᱠᱚ ᱜᱟᱯᱟᱞᱢᱟᱨᱟᱣ ᱠᱮᱫᱟ ᱡᱮ ᱱᱩᱭ ᱡᱟᱦᱟᱸ ᱞᱮᱠᱟ ᱛᱮᱜᱮ ᱵᱩᱜᱤ, ᱚᱱᱟ ᱟᱸᱥ ᱠᱟᱛᱮ ᱞᱮ ᱦᱮᱡ ᱠᱟᱱᱟ ᱯᱨᱚᱵᱷᱩ ᱡᱤᱥᱩ ᱢᱟᱹᱥᱤ ᱴᱷᱮᱱ ᱞᱮ ᱧᱟᱯᱟᱢᱚᱜ ᱥᱮ ᱩᱱᱤ ᱴᱷᱮᱱ ᱞᱮ ᱤᱫᱤᱭᱮ ᱞᱟᱹᱜᱤᱫ, ᱢᱮᱱᱠᱷᱟᱱ ᱵᱟᱞᱮ ᱫᱟᱲᱮᱭᱟᱜ ᱠᱟᱱᱛᱮ ᱢᱤᱫᱴᱮᱡ ᱩᱯᱟᱹᱭᱮᱢ ᱮᱢᱟᱞᱮᱭᱟ ᱥᱮ ᱢᱤᱫᱴᱮᱡ ᱯᱟᱨᱢᱤᱥᱚᱱᱮᱢ ᱮᱢᱟᱞᱮᱭᱟ, ᱟᱞᱮ ᱱᱩᱭ ᱪᱷᱟᱫᱽ ᱞᱮ ᱞᱟᱫᱮᱭᱮᱭᱟ, ᱪᱷᱟᱫᱽ ᱞᱟᱫᱮ ᱠᱟᱛᱮ ᱪᱷᱟᱫᱽ ᱞᱮ ᱪᱷᱟᱰᱟᱣᱟ, ᱪᱷᱟᱫᱽ ᱪᱷᱟᱰᱟᱣ ᱠᱟᱛᱮ ᱱᱩᱭ ᱵᱷᱤᱛᱨᱤ ᱠᱷᱚᱱ ᱞᱮ ᱯᱷᱮᱰᱮᱭᱟ᱾ ᱱᱚᱣᱟ ᱯᱟᱨᱢᱤᱥᱚᱱ ᱫᱚ ᱯᱟᱥᱮᱡ ᱢᱟᱹᱞᱤᱠ ᱴᱷᱮᱱ ᱠᱚ ᱦᱟᱛᱟᱣ ᱠᱮᱫᱟ ᱟᱨ ᱢᱟᱹᱞᱤᱠᱮ ᱮᱢᱟᱜ ᱠᱚ ᱛᱮᱜᱮ ᱩᱱᱠᱩ ᱟᱹᱰᱤ ᱨᱟᱸᱜᱟᱣ ᱠᱳᱲᱯᱟᱲ ᱠᱟᱛᱮ ᱠᱚ ᱠᱟᱹᱢᱤ ᱠᱮᱫᱟ᱾ ᱫᱩᱞᱟᱹᱲᱤᱭᱟᱹ ᱠᱚ, ᱩᱱᱠᱩ ᱡᱤᱥᱩ ᱢᱟᱹᱥᱤ ᱴᱷᱮᱱ ᱩᱱᱤ ᱥᱮᱴᱮᱨᱮ ᱫᱷᱟᱹᱵᱤᱡ ᱩᱱᱠᱩᱣᱟᱜ ᱯᱩᱱ ᱦᱚᱲᱟᱜ ᱟᱹᱰᱤ ᱛᱟᱹᱯᱤᱥ ᱢᱮᱦᱱᱚᱛ, ᱟᱹᱰᱤ ᱛᱟᱹᱯᱤᱥ ᱠᱷᱟᱴᱟᱣ ᱛᱟᱦᱮᱸ ᱠᱟᱱ ᱛᱟᱠᱚᱣᱟ᱾ ᱟᱨ ᱚᱱᱟ ᱠᱷᱟᱴᱟᱣ ᱠᱚ ᱧᱮᱞ ᱠᱟᱛᱮ ᱡᱤᱥᱩ ᱢᱟᱹᱥᱤᱭ ᱢᱮᱱ ᱠᱮᱫᱟ, "ᱵᱮᱴᱟ, ᱟᱢᱟᱜ ᱠᱟᱹᱭ ᱫᱚ ᱤᱠᱟᱹᱭᱮᱱ ᱛᱟᱢᱟ᱾" ᱟᱨ ᱩᱱᱤ ᱦᱚᱲ ᱩᱱ ᱚᱠᱛᱮ ᱜᱮ ᱵᱮᱥ ᱩᱛᱟᱹᱨ ᱮᱱᱟᱭ᱾ ᱮᱱᱛᱮ ᱩᱱᱠᱩᱣᱟᱜ ᱵᱤᱥᱣᱟᱹᱥ ᱮ ᱧᱮᱞ ᱠᱮᱫᱟ, ᱩᱱᱠᱩ ᱯᱩᱱ ᱦᱚᱲᱟᱜ ᱩᱱᱟᱹᱜ ᱨᱟᱸᱜᱟᱣ ᱵᱤᱥᱣᱟᱹᱥ ᱡᱤᱥᱩ ᱢᱟᱹᱥᱤ ᱴᱷᱮᱱ ᱥᱮᱴᱮᱨ ᱞᱮᱱ ᱠᱷᱟᱡ ᱜᱮ ᱱᱩᱭ ᱵᱮᱥᱚᱜᱼᱟ, ᱟᱨ ᱚᱱᱟ ᱛᱮᱜᱮ ᱡᱤᱥᱩ ᱢᱟᱹᱥᱤ ᱴᱷᱮᱱ ᱡᱟᱦᱟᱸ ᱞᱮᱠᱟ ᱛᱮᱜᱮ ᱥᱮᱴᱮᱨᱮ ᱡᱟᱹᱨᱩᱲ ᱛᱟᱞᱮᱭᱟ᱾ ᱟᱨ ᱩᱱᱠᱩᱣᱟᱜ ᱯᱟᱹᱛᱭᱟᱹᱣ ᱧᱮᱞ ᱠᱟᱛᱮ ᱡᱤᱥᱩ ᱢᱟᱹᱥᱤ ᱫᱚᱭ ᱢᱮᱛᱟ ᱫᱮᱭᱟ ᱩᱱᱤ ᱢᱤᱫ ᱠᱟᱲ ᱜᱚᱡ ᱦᱚᱲ, ᱡᱮ ᱟᱢ ᱫᱚ ᱟᱢᱟᱜ ᱥᱟᱱᱟᱢ ᱠᱟᱹᱭ ᱤᱠᱟᱹᱭᱮᱱ ᱛᱟᱢᱟ, ᱵᱮᱨᱮᱫ ᱢᱮ ᱟᱨ ᱪᱟᱞᱟᱣ ᱡᱚᱝ ᱢᱮ ᱯᱟᱨᱠᱚᱢ ᱠᱩᱴᱩᱢ ᱠᱟᱛᱮ᱾ ᱛᱚ ᱟᱹᱰᱤ ᱦᱟᱦᱟᱲᱟ ᱱᱚᱰᱮ ᱵᱚᱱ ᱧᱮᱞᱟ᱾ ᱱᱚᱰᱮ ᱵᱚᱱ ᱧᱮᱞᱟ ᱡᱤᱥᱩ ᱢᱟᱹᱥᱤ ᱮᱴᱟᱜ ᱪᱮᱫ ᱦᱚᱸ ᱵᱟᱭ ᱧᱮᱞ ᱞᱮᱫᱟ, ᱮᱠᱮᱱ ᱵᱤᱥᱣᱟᱹᱥ ᱮ ᱧᱮᱞ ᱠᱮᱫᱟ ᱡᱮ ᱛᱤᱱᱟᱹᱜ ᱨᱟᱸᱜᱟᱣ ᱠᱚ ᱵᱤᱥᱣᱟᱹᱥᱚᱜ ᱠᱟᱱᱟ᱾ ᱚᱱᱟ ᱵᱤᱥᱣᱟᱹᱥ ᱨᱮ ᱡᱟᱹᱥᱛᱤ ᱱᱚᱡᱚᱨ ᱠᱮᱫᱟᱭ᱾ ᱫᱩᱞᱟᱹᱲᱤᱭᱟᱹ ᱠᱚ, ᱛᱮᱦᱮᱧ ᱟᱵᱚ ᱛᱤᱱᱟᱹᱜ ᱯᱟᱹᱛᱭᱟᱹᱣ ᱢᱮᱱᱟᱜ ᱛᱟᱵᱚᱱᱟ ᱯᱨᱚᱵᱷᱩ ᱡᱤᱥᱩ ᱢᱟᱹᱥᱤ ᱨᱮ, ᱟᱵᱚᱣᱟᱜ ᱯᱟᱹᱛᱭᱟᱹᱣ ᱪᱮᱛᱟᱱ ᱛᱮᱜᱮ ᱩᱱᱤᱭ ᱠᱟᱹᱢᱤᱭᱟ᱾ ᱟᱵᱚᱣᱟᱜ ᱡᱩᱫᱤ ᱯᱟᱹᱛᱭᱟᱹᱣ ᱵᱟᱹᱱᱩᱜ ᱛᱟᱵᱚᱱ ᱠᱷᱟᱱ ᱯᱨᱚᱵᱷᱩ ᱡᱤᱥᱩ ᱢᱟᱹᱥᱤ ᱨᱮ, ᱩᱱᱤ ᱛᱤᱥ ᱦᱚᱸ ᱵᱟᱭ ᱠᱟᱹᱢᱤᱭᱟ᱾ ᱟᱨ ᱩᱱᱤ ᱫᱚ ᱵᱟᱲᱟᱭᱟ ᱡᱮ ᱟᱵᱚ ᱛᱤᱱᱟᱹᱜ ᱵᱚᱱ ᱯᱟᱹᱛᱭᱟᱹᱜ ᱠᱟᱱᱟ ᱯᱨᱚᱵᱷᱩ ᱡᱤᱥᱩ ᱢᱟᱹᱥᱤ ᱨᱮ ᱥᱮ ᱵᱟᱵᱚᱱ ᱯᱟᱹᱛᱭᱟᱹᱜ ᱠᱟᱱᱟ, ᱩᱱᱤ ᱫᱚ ᱟᱵᱚᱣᱟᱜ ᱢᱚᱱ ᱨᱮᱭᱟᱜ ᱡᱚᱛᱚᱭ ᱵᱟᱲᱟᱭᱟ᱾ ᱟᱵᱚᱣᱟᱜ ᱠᱩᱨᱩᱢᱩᱴᱩ, ᱟᱵᱚᱣᱟᱜ ᱢᱮᱦᱱᱚᱛ, ᱟᱵᱚᱣᱟᱜ ᱯᱟᱹᱛᱭᱟᱹᱣ, ᱚᱱᱟ ᱛᱤᱱᱟᱹᱜ ᱠᱟᱱ ᱛᱟᱵᱚᱱᱟ, ᱩᱱᱤ ᱚᱱᱟ ᱠᱚ ᱦᱤᱥᱟᱹᱵ ᱛᱮ ᱟᱵᱚᱣᱟᱜ ᱡᱤᱭᱚᱱ ᱨᱮᱭ ᱠᱟᱹᱢᱤᱭᱮᱫ ᱠᱟᱱᱟ᱾ ᱛᱚ ᱟᱵᱚᱣᱟᱜ ᱡᱩᱫᱤ ᱚᱱᱟ ᱠᱚ ᱵᱟᱹᱱᱩᱜ ᱛᱟᱵᱚᱱᱟ, ᱱᱤᱡᱚᱨ ᱜᱮᱭᱟᱵᱚᱱ, ᱛᱚᱵᱮ ᱠᱷᱟᱱ ᱫᱚ ᱡᱤᱥᱩ ᱢᱟᱹᱥᱤ ᱟᱵᱚᱣᱟᱜ ᱡᱤᱭᱚᱱ ᱨᱮ ᱠᱟᱹᱢᱤᱭᱟ, ᱱᱚᱣᱟ ᱟᱸᱥ ᱫᱚᱦᱚ ᱠᱟᱛᱮ ᱦᱚᱸ ᱢᱤᱪᱷᱟᱹ ᱜᱮ ᱛᱟᱵᱚᱱᱟ᱾ ᱟᱵᱚ ᱡᱤᱥᱩ ᱢᱟᱹᱥᱤ ᱨᱮ ᱯᱟᱹᱛᱭᱟᱹᱣ ᱫᱚᱦᱚ ᱥᱟᱶ ᱥᱟᱶᱛᱮ ᱟᱵᱚ ᱠᱟᱹᱢᱤ ᱟᱹᱰᱤ ᱞᱟᱹᱠᱛᱤ ᱜᱮ ᱛᱟᱵᱚᱱᱟ, ᱛᱚᱵᱮ ᱟᱹᱱᱤᱡ ᱡᱤᱥᱩ ᱢᱟᱹᱥᱤᱭᱟᱜ ᱦᱟᱦᱟᱲᱟ ᱠᱟᱹᱢᱤ ᱵᱚᱱ ᱧᱮᱞ ᱫᱟᱲᱮᱭᱟᱜᱼᱟ᱾ ᱟᱨ ᱟᱵᱚᱣᱟᱜ ᱡᱤᱭᱚᱱ ᱨᱮ ᱩᱱᱤ ᱦᱟᱦᱟᱲᱟᱭ ᱠᱟᱹᱢᱤᱭᱟ᱾ ᱡᱮᱱᱮᱵᱟ ᱚᱸᱰᱮ ᱟᱵᱚ ᱦᱟᱦᱟᱲᱟ ᱠᱟᱹᱢᱤ ᱵᱚᱱ ᱧᱮᱞ ᱫᱟᱲᱮᱭᱟᱜᱼᱟ ᱮᱠᱮᱱ ᱩᱱᱠᱩᱣᱟᱜ ᱵᱤᱥᱣᱟᱥ ᱛᱮ᱾ ᱟᱨ ᱡᱤᱥᱩ ᱢᱟᱹᱥᱤ ᱟᱭᱢᱟ ᱡᱟᱭᱜᱟ ᱨᱮᱭ ᱢᱮᱱ ᱠᱟᱫᱟ, ᱡᱮᱱᱮᱵᱟ ᱵᱚᱱ ᱧᱮᱞ ᱞᱮᱠᱷᱟᱱ ᱢᱤᱫᱴᱮᱡ 12 ᱵᱚᱪᱷᱚᱨ ᱨᱮᱱ ᱨᱳᱜᱤ ᱟᱭᱳ ᱦᱚᱲᱮ ᱛᱟᱦᱮᱸ ᱠᱟᱱᱟ, ᱡᱟᱦᱟᱸᱭ ᱫᱚ ᱟᱹᱰᱤ ᱫᱩᱨᱵᱚᱞᱮ ᱛᱟᱦᱮᱸ ᱠᱟᱱᱟ᱾ ᱦᱮᱸ, ᱟᱹᱰᱤ ᱢᱟᱨᱟᱝ ᱨᱳᱜᱽ ᱧᱟᱢ ᱞᱮᱫᱮᱭᱟ᱾ 12 ᱵᱚᱪᱷᱚᱨ ᱠᱷᱚᱱ ᱩᱱᱤ ᱦᱚᱸ ᱵᱟᱭ ᱵᱮᱥᱚᱜ ᱠᱟᱱ ᱛᱟᱦᱮᱸ ᱠᱟᱱᱟ᱾ ᱩᱱᱤ ᱦᱚᱸ ᱛᱤᱨᱮ ᱢᱤᱫᱴᱮᱡ ᱵᱤᱥᱣᱟᱥᱟᱱ ᱛᱮ ᱦᱮᱡ ᱮᱱᱟ ᱯᱨᱚᱵᱷᱩ ᱡᱤᱥᱩ ᱢᱟᱹᱥᱤ ᱴᱷᱮᱱ᱾ ᱮᱠᱮᱱ ᱢᱤᱫᱴᱮᱡ ᱵᱤᱥᱣᱟᱥ ᱛᱟᱦᱮᱸ ᱠᱟᱱ ᱛᱟᱭᱟ, ᱵᱚᱞᱮ ᱮᱠᱮᱱ ᱡᱤᱥᱩ ᱢᱟᱹᱥᱤ ᱥᱚᱸᱜᱮ ᱤᱧ ᱜᱟᱞᱢᱟᱨᱟᱣ ᱯᱟᱲᱟᱜ ᱥᱮ ᱵᱟᱹᱧ ᱜᱟᱞᱢᱟᱨᱟᱣ ᱯᱟᱲᱟᱜ, ᱚᱱᱟ ᱫᱚ ᱫᱩᱨᱮᱨ ᱠᱚᱛᱷᱟ ᱠᱟᱱᱟ᱾ ᱡᱤᱥᱩ ᱢᱟᱹᱥᱤ ᱤᱧᱮ ᱪᱟᱯᱚᱧ ᱥᱮ ᱵᱟᱭ ᱪᱟᱯᱚᱧ, ᱚᱱᱟ ᱫᱚ ᱫᱩᱨᱮᱨ ᱠᱚᱛᱷᱟ ᱠᱟᱱᱟ᱾ ᱥᱮ ᱡᱤᱥᱩ ᱢᱟᱹᱥᱤ ᱤᱧ ᱥᱮᱫ ᱠᱚᱭᱚᱜ ᱥᱮ ᱵᱟᱭ ᱠᱚᱭᱚᱜ, ᱚᱱᱟ ᱫᱚ ᱫᱩᱨᱮᱨ ᱠᱚᱛᱷᱟ ᱠᱟᱱᱟ᱾ ᱢᱮᱱᱠᱷᱟᱱ ᱤᱧ ᱡᱩᱫᱤ ᱡᱤᱥᱩ ᱢᱟᱹᱥᱤᱭᱟᱜ ᱠᱤᱪᱨᱤᱡ ᱱᱟᱥᱮᱱᱟᱜ ᱤᱧ ᱡᱚᱴᱮᱫ ᱧᱟᱢ ᱞᱮᱠᱷᱟᱡ, ᱤᱱᱟᱹ ᱛᱮᱜᱮᱧ ᱵᱮᱥᱚᱜᱼᱟ᱾ ᱩᱱᱟᱹᱜ ᱢᱟᱨᱟᱝ ᱯᱟᱹᱛᱭᱟᱹᱣ ᱚᱱᱟᱨᱮ ᱩᱱᱤ ᱜᱚᱜᱚ ᱦᱚᱲ ᱨᱮ ᱛᱟᱦᱮᱸ ᱠᱟᱱ ᱛᱟᱭᱟ᱾ ᱟᱨ ᱚᱱᱟ ᱯᱟᱹᱛᱭᱟᱹᱣ ᱱᱤᱭᱮ ᱛᱮᱜᱮ ᱪᱟᱞᱟᱣ ᱮᱱᱟᱭ ᱟᱨ ᱥᱟᱹᱨᱤᱜᱮ ᱡᱤᱥᱩ ᱢᱟᱹᱥᱤᱭᱟᱜ ᱟᱧᱪᱟᱨ ᱱᱟᱥᱮᱱᱟᱜ ᱡᱚᱴᱮᱫ ᱠᱮᱫ ᱛᱟᱭᱟ᱾ ᱟᱨ ᱤᱱᱟᱹ ᱛᱮᱜᱮ ᱩᱱᱤ ᱠᱩᱲᱤ ᱥᱮ ᱩᱱᱤ ᱜᱚᱜᱚ ᱦᱚᱲ ᱛᱤᱨᱮ ᱡᱚᱴᱮᱫ ᱠᱮᱫ ᱛᱟᱭᱟ, ᱟᱨ ᱡᱚᱴᱮᱫ ᱥᱟᱶ ᱥᱟᱶ ᱛᱮᱜᱮ ᱵᱩᱜᱤᱭᱮᱱᱟᱭ᱾ ᱟᱨ ᱚᱸᱰᱮ ᱦᱚᱸ ᱡᱤᱥᱩ ᱢᱟᱹᱥᱤ ᱵᱚᱱ ᱟᱸᱡᱚᱢᱮᱭᱟ, ᱡᱤᱥᱩ ᱢᱟᱹᱥᱤ ᱢᱮᱱᱮᱫ ᱠᱟᱱᱟ ᱡᱮ, "ᱟᱢᱟᱜ ᱯᱟᱹᱛᱭᱟᱹᱣ ᱜᱮ ᱟᱢᱮ ᱵᱩᱜᱤ ᱠᱮᱫ ᱢᱮᱭᱟ᱾" ᱡᱤᱥᱩ ᱢᱟᱹᱥᱤ ᱟᱭᱟᱜ ᱠᱟᱛᱷᱟ ᱠᱟᱱᱟ, ᱟᱡ ᱮ ᱢᱮᱱ ᱠᱮᱫᱟ ᱡᱮ, "ᱟᱢᱟᱜ ᱯᱟᱹᱛᱭᱟᱹᱣ ᱜᱮ ᱟᱢᱮ ᱵᱩᱜᱤ ᱠᱮᱫ ᱢᱮᱭᱟ᱾" ᱫᱩᱞᱟᱹᱲᱤᱭᱟᱹ ᱠᱚ, ᱟᱵᱚ ᱛᱤᱱᱟᱹᱜ ᱵᱚᱱ ᱯᱟᱹᱛᱭᱟᱹᱜ ᱠᱟᱱᱟ ᱡᱤᱥᱩ ᱢᱟᱹᱥᱤ ᱨᱮ? ᱮᱱᱛᱮ ᱡᱤᱥᱩ ᱢᱟᱹᱥᱤ ᱫᱚ ᱫᱟᱲᱮᱭᱟᱱᱤᱡ ᱤᱥᱚᱨ ᱠᱟᱱᱟᱭ᱾ ᱱᱚᱣᱟ ᱫᱷᱟᱹᱨᱛᱤ ᱨᱮᱵᱚᱱ ᱧᱮᱞ ᱞᱮᱠᱷᱟᱱ ᱟᱭᱢᱟ ᱰᱷᱮᱨ ᱤᱥᱚᱨ ᱢᱮᱱᱟᱜ ᱠᱚᱣᱟ, ᱢᱮᱱᱠᱷᱟᱱ ᱩᱱᱠᱩ ᱡᱚᱛᱚ ᱠᱷᱚᱱ ᱫᱟᱲᱮᱭᱟᱱᱤᱡ ᱤᱥᱚᱨ ᱥᱮ ᱡᱤᱣᱤᱫ ᱟᱨ ᱥᱟᱹᱨᱤᱭᱟᱱᱤᱡ ᱤᱥᱚᱨ ᱫᱚ ᱯᱨᱚᱵᱷᱩ ᱡᱤᱥᱩ ᱢᱟᱹᱥᱤ ᱠᱟᱱᱟᱭ᱾ ᱩᱱᱤ ᱪᱷᱟᱰᱟ ᱠᱟᱛᱮ ᱵᱟᱧᱪᱟᱣ ᱚᱠᱟ ᱨᱮᱦᱚᱸ ᱵᱟᱢ ᱧᱟᱢᱟ᱾ ᱱᱚᱣᱟ ᱫᱷᱟᱹᱨᱛᱤ ᱨᱮ 33 ᱠᱟᱨᱳᱲ ᱢᱮᱱᱟᱜ ᱠᱚᱣᱟ ᱤᱥᱚᱨ ᱫᱷᱟᱹᱨᱛᱤ ᱨᱮ, ᱚᱠᱚᱭ ᱫᱚ ᱢᱟᱱᱣᱟ ᱠᱚᱠᱚ ᱯᱩᱡᱟᱹ ᱠᱚ ᱠᱟᱱ ᱱᱤᱛ ᱦᱚᱸ᱾ ᱢᱮᱱᱠᱷᱟᱱ ᱩᱱᱠᱩ ᱠᱷᱚᱱ ᱦᱚᱸ ᱞᱟᱹᱴᱩᱭᱤᱡ ᱤᱥᱚᱨ ᱠᱟᱱᱟᱭ ᱯᱨᱚᱵᱷᱩ ᱡᱤᱥᱩ ᱢᱟᱹᱥᱤ᱾ ᱛᱚ ᱚᱱᱟᱛᱮ ᱟᱵᱚᱣᱟᱜ ᱯᱟᱹᱛᱭᱟᱹᱣ ᱩᱱᱤ ᱨᱮ ᱛᱤᱱᱟᱹᱜ ᱢᱮᱱᱟᱜ ᱛᱟᱵᱚᱱᱟ, ᱟᱵᱚᱣᱟᱜ ᱯᱟᱹᱛᱭᱟᱹᱣ ᱧᱮᱞ ᱛᱮᱜᱮ ᱩᱱᱤ ᱟᱵᱚᱣᱟᱜ ᱡᱤᱭᱚᱱ ᱨᱮᱭ ᱠᱟᱹᱢᱤᱭᱟ᱾ ᱚᱱᱟᱛᱮ ᱟᱵᱚᱣᱟᱜ ᱯᱟᱹᱛᱭᱟᱹᱣ ᱡᱟᱣᱜᱮ ᱯᱨᱚᱵᱷᱩ ᱡᱤᱥᱩ ᱢᱟᱹᱥᱤ ᱨᱮ ᱠᱮᱴᱮᱡ ᱛᱟᱦᱮᱱ ᱡᱟᱹᱨᱩᱲ ᱛᱟᱵᱚᱱᱟ᱾ ᱟᱨ ᱩᱱᱤ ᱨᱮ ᱵᱷᱚᱨᱥᱟ ᱦᱚᱸ ᱟᱹᱰᱤ ᱡᱟᱹᱨᱩᱲ ᱜᱮ ᱛᱟᱵᱚᱱᱟ᱾ ᱟᱨ ᱤᱱᱟᱹ ᱥᱟᱶ ᱥᱟᱶᱛᱮ ᱟᱵᱚ ᱠᱟᱹᱢᱤ ᱦᱚᱸ ᱡᱟᱹᱨᱩᱲ ᱜᱮ ᱛᱟᱵᱚᱱᱟ᱾ ᱡᱮᱱᱮᱵᱟ ᱡᱤᱥᱩ ᱢᱟᱹᱥᱤ ᱨᱮᱱ ᱵᱷᱚᱨᱥᱟ ᱟᱨ ᱠᱟᱹᱢᱤ ᱟᱹᱰᱤ ᱞᱟᱹᱠᱛᱤ ᱜᱮᱭᱟ᱾ ᱠᱟᱹᱢᱤ ᱨᱩᱯ, ᱡᱟᱦᱟᱱᱟᱜ ᱜᱮ ᱠᱟᱹᱢᱤ, ᱢᱟᱱᱮ ᱵᱮᱵᱚᱦᱟᱨᱤᱠ ᱟᱨ ᱵᱤᱥᱣᱟᱥ, ᱯᱨᱮᱠᱴᱤᱠᱮᱞ ᱟᱹᱰᱤ ᱞᱟᱹᱠᱛᱤ ᱜᱮᱭᱟ, ᱟᱹᱰᱤ ᱡᱟᱹᱨᱩᱲ ᱜᱮᱭᱟ᱾ ᱤᱧ ᱢᱮᱱᱟ, ᱠᱟᱛᱷᱟ ᱨᱮᱭᱟᱜ ᱥᱟᱯᱳᱡᱽ ᱤᱧ ᱢᱮᱱᱮᱫ ᱠᱟᱱᱟ, ᱢᱤᱫ ᱦᱚᱲ ᱮᱠᱥᱤᱰᱮᱱᱴ ᱠᱟᱱᱟ, ᱡᱟᱸᱜᱟ ᱨᱟᱹᱯᱩᱫ ᱠᱟᱱ ᱛᱟᱭᱟ ᱥᱮ ᱡᱟᱸᱜᱟ ᱜᱮᱫ ᱠᱟᱱ ᱛᱟᱭᱟ, ᱩᱱᱤ ᱫᱚ ᱚᱸᱰᱮ ᱠᱚᱭ ᱡᱚᱝ ᱛᱮ ᱥᱮ ᱵᱤᱥᱣᱟᱹᱥ ᱛᱮᱫᱚ ᱵᱟᱭ ᱵᱩᱜᱤᱜᱼᱟ ᱛᱚ, ᱥᱮ ᱵᱩᱜᱤᱜᱼᱟ, ᱵᱟᱭ ᱵᱩᱜᱤᱜᱼᱟ ᱩᱱᱤ ᱫᱚ᱾ ᱠᱟᱹᱢᱤ ᱡᱟᱹᱨᱩᱲᱟ ᱟᱨ ᱥᱟᱶᱛᱮ ᱵᱤᱥᱣᱟᱹᱥ ᱦᱚᱸ ᱞᱟᱜᱟᱜᱼᱟ᱾ ᱵᱟᱨᱭᱟ ᱡᱤᱱᱤᱥ ᱚᱸᱰᱮ ᱤᱢᱯᱚᱨᱴᱮᱱᱴ, ᱵᱟᱨᱭᱟ ᱡᱤᱱᱤᱥ ᱫᱚᱨᱠᱟᱨᱚᱜ ᱠᱟᱱᱟ᱾ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱟᱨ ᱥᱟᱶᱛᱮ ᱠᱟᱹᱢᱤ, ᱢᱚᱛᱞᱚᱵ ᱩᱱᱤ ᱚᱸᱰᱮ ᱛᱚ ᱢᱚᱡᱽ ᱛᱮ ᱵᱮᱵᱚᱥᱛᱷᱟ ᱡᱟᱹᱨᱩᱲᱟ, ᱢᱟᱱᱮ ᱨᱟᱱ ᱨᱮᱭᱟᱜ ᱵᱮᱵᱚᱥᱛᱷᱟ ᱡᱟᱹᱨᱩᱲᱟ, ᱦᱚᱥᱯᱤᱴᱟᱞ ᱤᱫᱤ ᱡᱟᱹᱨᱩᱲᱟ, ᱟᱨ ᱚᱸᱰᱮ ᱢᱚᱡᱽ ᱛᱮ ᱩᱱᱤ ᱨᱟᱱ ᱨᱮᱭᱟᱜ ᱵᱮᱵᱚᱥᱛᱷᱟ ᱡᱟᱹᱨᱩᱲᱟ᱾ ᱚᱱᱟ ᱫᱚ ᱯᱨᱮᱠᱴᱤᱠᱮᱞ ᱠᱟᱱᱟ, ᱠᱟᱹᱢᱤ ᱠᱟᱱᱟ᱾ ᱟᱨ ᱥᱟᱶᱛᱮ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱫᱚᱦᱚ ᱡᱟᱹᱨᱩᱲᱟ ᱡᱮ ᱱᱩᱭ ᱦᱚᱲᱮ ᱵᱩᱜᱤᱜᱼᱟ ᱢᱮᱱᱛᱮ᱾ ᱯᱨᱚᱵᱷᱩ ᱡᱤᱥᱩ ᱢᱟᱹᱥᱤ ᱨᱮ ᱡᱤᱢᱟᱹ ᱡᱟᱹᱨᱩᱲᱟ᱾ ᱱᱤᱭᱟᱹ ᱵᱟᱨᱭᱟ ᱡᱤᱱᱤᱥ ᱟᱹᱰᱤ ᱤᱢᱯᱚᱨᱴᱮᱱᱴ, ᱯᱨᱮᱠᱴᱤᱠᱮᱞ ᱟᱨ ᱵᱤᱥᱣᱟᱥ ᱫᱚ ᱟᱹᱰᱤ ᱞᱟᱹᱠᱛᱤ ᱜᱮᱭᱟ ᱟᱵᱚᱣᱟᱜ ᱡᱤᱭᱚᱱ ᱨᱮ, ᱯᱨᱚᱵᱷᱩ ᱡᱤᱥᱩ ᱢᱟᱹᱥᱤ ᱥᱮ ᱤᱥᱟᱹᱭ ᱡᱤᱭᱚᱱ ᱨᱮ ᱛᱚ ᱟᱹᱰᱤ ᱞᱟᱹᱠᱛᱤ ᱜᱮᱭᱟ᱾ ᱛᱚ ᱚᱱᱟᱛᱮ ᱤᱧ ᱵᱟᱹᱲᱛᱤ ᱠᱮ ᱵᱟᱹᱲᱛᱤᱧ ᱢᱮᱱᱟ, ᱤᱥᱚᱨ ᱴᱷᱮᱱ ᱵᱚᱱ ᱵᱷᱚᱨᱥᱟ, ᱤᱥᱚᱨ ᱴᱷᱮᱱ ᱵᱚᱱ ᱯᱟᱹᱛᱭᱟᱹᱜᱼᱟ ᱟᱨ ᱥᱟᱶᱛᱮ ᱠᱟᱹᱢᱤ ᱵᱚᱱ ᱠᱟᱹᱢᱤᱭᱟ᱾ ᱤᱥᱚᱨ ᱡᱟᱹᱨᱩᱲ ᱜᱮ ᱟᱵᱚᱭ ᱵᱷᱚᱨ ᱵᱚᱱᱟ ᱟᱨ ᱟᱭᱟᱜ ᱵᱷᱚᱨ ᱛᱮ ᱡᱟᱣᱜᱮ ᱯᱮᱨᱮᱡ ᱵᱚᱱᱟ᱾ ᱤᱥᱚᱨ ᱫᱚ ᱫᱩᱞᱟᱹᱲ ᱛᱮ ᱯᱮᱨᱮᱡ ᱤᱥᱚᱨ ᱠᱟᱱᱟᱭ, ᱫᱟᱭᱟ ᱫᱩᱞᱟᱹᱲ ᱛᱮ ᱯᱮᱨᱮᱡ ᱤᱥᱚᱨ ᱠᱟᱱᱟᱭ᱾ ᱟᱞᱚᱢ ᱢᱮᱱᱟ ᱡᱮ ᱤᱧ ᱫᱚᱧ ᱠᱟᱹᱭ ᱜᱮᱭᱟ, ᱟᱞᱚᱢ ᱢᱮᱱᱟ ᱡᱮ ᱤᱧ ᱫᱚ ᱱᱚᱝᱠᱟᱱ ᱜᱤᱭᱟᱹᱧ, ᱱᱚᱝᱠᱟᱱ ᱜᱤᱭᱟᱹᱧ, ᱵᱟᱹᱲᱤᱡ ᱜᱤᱭᱟᱹᱧ᱾ ᱢᱮᱱᱠᱷᱟᱱ ᱡᱤᱥᱩ ᱢᱟᱹᱥᱤ ᱫᱚ ᱱᱤᱛ ᱦᱚᱸ ᱟᱢᱮ ᱦᱚᱦᱚᱣᱟᱢ ᱠᱟᱱᱟ ᱡᱮ ᱦᱤᱡᱩᱜ ᱢᱮ ᱤᱧ ᱴᱷᱮᱱ᱾ ᱟᱨ ᱡᱤᱥᱩ ᱢᱟᱹᱥᱤ ᱴᱷᱮᱱ ᱦᱮᱡ ᱞᱮᱱᱠᱷᱟᱱ ᱥᱟᱱᱟᱢ ᱠᱟᱹᱭ ᱠᱚ ᱥᱟᱹᱨᱤᱜᱮ ᱤᱠᱟᱹᱭ ᱛᱟᱢᱟ᱾ ᱮᱱᱛᱮ ᱡᱤᱥᱩ ᱢᱟᱹᱥᱤ ᱪᱷᱟᱰᱟ ᱠᱟᱛᱮ ᱵᱟᱧᱪᱟᱣ ᱫᱚ ᱚᱠᱟ ᱨᱮᱦᱚᱸ ᱵᱟᱢ ᱧᱟᱢᱟ ᱟᱨ ᱠᱟᱹᱭ ᱦᱚᱸ ᱚᱠᱟ ᱨᱮᱦᱚᱸ ᱵᱟᱝ ᱤᱠᱟᱹᱜ ᱛᱟᱢᱟ ᱡᱤᱥᱩ ᱢᱟᱹᱥᱤ ᱪᱷᱟᱰᱟ ᱠᱟᱛᱮ ᱫᱚ᱾ ᱡᱤᱥᱩ ᱢᱟᱹᱥᱤ ᱜᱮ ᱟᱢᱟᱜ ᱠᱟᱹᱭ ᱤᱠᱟᱹ ᱫᱟᱲᱮᱭᱟᱛᱟᱢᱟ᱾ ᱚᱱᱟᱛᱮ ᱡᱤᱥᱩ ᱢᱟᱹᱥᱤ ᱴᱷᱮᱱ ᱡᱟᱣᱜᱮ ᱥᱩᱨᱩᱜ ᱞᱟᱹᱠᱛᱤ ᱠᱟᱱᱟ᱾ ᱡᱤᱥᱩ ᱢᱟᱹᱥᱤ ᱡᱟᱣᱜᱮ ᱫᱩᱞᱟᱹᱲ ᱡᱟᱹᱨᱩᱲ ᱠᱟᱱᱟ᱾ ᱫᱩᱞᱟᱹᱲ ᱫᱚ ᱚᱠᱟ ᱞᱮᱠᱟᱢ ᱫᱩᱞᱟᱹᱲᱮᱭᱟ? ᱩᱱᱤᱭᱟᱜ ᱦᱩᱠᱩᱢ ᱠᱚ ᱢᱟᱱᱟᱣ ᱡᱟᱹᱨᱩᱲ, ᱩᱱᱤᱭᱟᱜ ᱦᱩᱠᱩᱢ ᱠᱚ ᱫᱚᱦᱚ ᱡᱟᱹᱨᱩᱲ, ᱛᱚᱵᱮ ᱟᱹᱱᱤᱡ ᱜᱮ ᱡᱤᱥᱩ ᱢᱟᱹᱥᱤ ᱠᱩᱥᱤᱜᱼᱟ᱾ ᱟᱨ ᱚᱱᱟ ᱦᱤᱥᱟᱹᱵ ᱛᱮ ᱤᱥᱚᱨ ᱥᱮᱫ ᱠᱷᱚᱱ ᱡᱟᱹᱨᱩᱲ ᱜᱮ ᱟᱢ ᱵᱷᱚᱨᱮᱢ ᱧᱟᱢᱟ, ᱱᱟᱣᱟ ᱱᱟᱣᱟ ᱵᱷᱚᱨᱮᱢ ᱧᱟᱢᱟ᱾ ᱛᱚ ᱵᱟᱹᱲᱛᱤ ᱵᱟᱹᱧ ᱜᱟᱯᱟᱞᱢᱟᱨᱟᱣᱮᱫ ᱠᱟᱱᱟ, ᱱᱤᱭᱟᱹ ᱜᱟᱯᱟᱞᱢᱟᱨᱟᱣ ᱠᱟᱛᱮ ᱜᱤᱧ ᱢᱩᱪᱟᱹᱫᱮᱫ ᱠᱟᱱᱟ᱾ ᱟᱨ ᱟᱥᱤᱧ ᱫᱚᱦᱚᱭᱮᱫᱟ ᱱᱚᱣᱟ ᱠᱟᱛᱷᱟ ᱠᱚ ᱥᱮᱫ ᱛᱮ ᱤᱥᱚᱨ ᱟᱯᱮ ᱥᱟᱱᱟᱢ ᱠᱚᱭ ᱵᱷᱚᱨ ᱯᱮᱭᱟ ᱟᱨ ᱤᱧ ᱦᱚᱸᱭ ᱵᱷᱚᱨᱟᱹᱧᱟ᱾ ᱟᱨ ᱱᱮᱦᱚᱨᱤᱧ ᱫᱚᱦᱚᱭᱮᱫᱟ, ᱡᱩᱫᱤ ᱱᱚᱣᱟ ᱪᱮᱱᱮᱞ ᱨᱮ ᱟᱯᱮ ᱯᱟᱹᱦᱤᱞ ᱫᱷᱟᱣ ᱯᱮ ᱦᱤᱡᱩᱜ ᱠᱟᱱ ᱠᱷᱟᱱ ᱥᱟᱵᱥᱠᱨᱟᱭᱤᱵ ᱛᱟᱵᱚᱱ ᱯᱮ, ᱡᱮᱢᱚᱱ ᱡᱟᱦᱟᱸ ᱛᱤᱱ ᱨᱮᱜᱮ ᱵᱷᱤᱰᱤᱭᱳᱧ ᱟᱯᱞᱳᱰ ᱟᱯᱮ ᱯᱮ ᱧᱟᱢ ᱫᱟᱲᱮᱭᱟᱜ᱾ ᱟᱨ ᱥᱟᱶᱛᱮ ᱞᱟᱭᱤᱠ, ᱥᱮᱭᱟᱨ, ᱠᱚᱢᱮᱱᱴ ᱟᱞᱚ ᱯᱮ ᱦᱤᱲᱤᱧ ᱛᱟᱵᱚᱱᱟ, ᱚᱱᱟ ᱥᱟᱶᱛᱮ ᱠᱚᱨᱟᱣ ᱛᱟᱵᱚᱱ ᱯᱮ, ᱡᱮᱢᱚᱱ ᱱᱚᱣᱟ ᱥᱟᱸᱫᱮᱥ ᱮᱴᱟᱜ ᱦᱚᱲ ᱠᱚ ᱟᱸᱡᱚᱢ ᱫᱟᱲᱮᱭᱟᱜ᱾ ᱵᱟᱹᱲᱛᱤ ᱵᱟᱝ ᱜᱟᱯᱟᱞᱢᱟᱨᱟᱣ ᱠᱟᱛᱮ ᱱᱚᱰᱮ ᱠᱷᱟᱴᱚ ᱜᱟᱯᱟᱞᱢᱟᱨᱟᱣ ᱤᱧ ᱫᱚᱦᱚ ᱠᱮᱫᱟ᱾ ᱢᱟ ᱥᱟᱱᱟᱢ ᱠᱚ ᱫᱚᱦᱲᱟ ᱛᱮ ᱯᱨᱚᱵᱷᱩ ᱡᱤᱥᱩ ᱢᱟᱹᱥᱤ ᱧᱩᱛᱩᱢ ᱛᱮ ᱡᱚᱭ ᱢᱟᱹᱥᱤ, ᱡᱚᱦᱟᱨ᱾